तुम वोट दिया, हम हांडिया दिया, हिसाब बराबर। ᱠᱟᱛᱷᱟ ᱯᱮ ᱵᱩᱡᱷᱟᱹᱣᱮᱜᱼᱟ? ᱟᱢ ᱵᱷᱳᱴᱮᱢ ᱮᱢᱟᱫᱤᱧᱟ, ᱤᱧ ᱰᱟᱝᱨᱟ ᱡᱤᱞᱤᱧ ᱮᱢᱟᱫ ᱢᱮᱭᱟ, ᱦᱤᱥᱟᱹᱵ ᱵᱟᱨᱟᱵᱟᱨ᱾ ᱟᱨᱦᱚᱸ ᱫᱚᱥᱟᱨ ᱫᱷᱟᱣ ᱵᱷᱳᱴ ᱦᱤᱡᱩᱜᱼᱟ, ᱟᱨᱦᱚᱸ ᱥᱩᱠᱨᱤ ᱡᱤᱞ ᱟᱹᱜᱩ ᱠᱟᱛᱮᱧ ᱦᱤᱡᱩᱜᱼᱟ᱾ ᱟᱨ ᱛᱟᱞᱟ ᱨᱮᱫᱚ ᱪᱮᱫᱟᱜ ᱤᱧ ᱦᱤᱡᱩᱜᱼᱟ? ᱟᱯᱮ ᱯᱮ ᱢᱮᱱᱟ ᱵᱷᱳᱴ ᱯᱮ ᱦᱟᱛᱟᱣᱟ ᱟᱨ ᱵᱟᱯᱮ ᱦᱤᱡᱩᱜᱼᱟ, ᱪᱮᱫᱟᱜ ᱤᱧ ᱦᱤᱡᱩᱜᱼᱟ? ᱯᱚᱠᱚᱴ ᱛᱮᱢᱟ ᱵᱷᱳᱴ ᱵᱟᱢ ᱮᱢ ᱟᱠᱟᱫᱼᱟ ᱛᱚ᱾ ᱟᱢ ᱦᱚᱸ ᱵᱷᱳᱴ ᱮᱢ ᱮᱢ ᱠᱮᱜᱼᱟ, ᱟᱢ ᱦᱚᱸᱢ ᱦᱟᱛᱟᱣ ᱟᱠᱟᱫᱼᱟ᱾ ᱤᱧᱤᱧ ᱮᱢᱟᱫ ᱢᱮᱭᱟ, ᱵᱷᱳᱴ ᱤᱧ ᱦᱟᱛᱟᱣ ᱠᱮᱜᱼᱟ, ᱟᱨᱦᱚᱸ ᱫᱚᱥᱟᱨ ᱫᱷᱟᱣ ᱱᱟᱜ ᱤᱧ ᱦᱤᱡᱩᱜᱼᱟ ᱰᱟᱝᱨᱟ ᱡᱤᱞ ᱟᱛᱮ ᱟᱨ ᱚᱱᱟ ᱯᱟᱹᱣᱨᱟᱹ ᱴᱤᱱᱟᱹ ᱟᱛᱮ᱾ ᱟᱫᱚ ᱪᱮᱫ ᱛᱟᱞᱟᱨᱮ ᱦᱤᱡᱩᱜ ᱨᱮᱭᱟᱜ? ᱤᱧ ᱟᱯᱮ ᱛᱷᱚᱲᱟᱧ ᱵᱩᱡᱷᱟᱹᱣᱮᱫ ᱯᱮᱭᱟ ᱵᱟᱧᱪᱟᱜ ᱨᱮᱭᱟᱜ ᱦᱚᱨ᱾ ᱦᱚᱲ ᱫᱚ ᱢᱮᱱᱟᱜ ᱵᱚᱱ ᱜᱮᱭᱟ, ᱡᱩᱢᱤᱫ ᱵᱟᱹᱱᱩᱜ ᱠᱚᱣᱟ᱾ ᱵᱟᱵᱚ ᱡᱩᱢᱤᱫ ᱞᱮᱱᱠᱷᱟᱱ ᱠᱚ ᱯᱚᱥᱲᱟ ᱵᱚᱱ ᱜᱮᱭᱟ, ᱫᱟᱞ ᱵᱚᱱ ᱜᱮᱭᱟ ᱠᱚ᱾ ᱟᱨ ᱦᱤᱥᱟᱹ ᱥᱩᱭᱟᱹ ᱛᱮᱦᱚᱸ ᱵᱚ ᱜᱟᱵᱟᱣ ᱟᱠᱟᱱᱟ᱾ ᱟᱛᱳ ᱨᱮ ᱚᱠᱚᱭ ᱪᱚ ᱯᱩᱞᱤᱥ ᱠᱚ ᱦᱤᱡᱩᱜᱼᱟ ᱠᱚ, ᱚᱨ ᱤᱫᱤᱭᱟᱠᱚ, ᱫᱟᱞ ᱤᱫᱤᱭᱟ᱾ ᱮᱴᱟᱜ ᱠᱚᱠᱚ ᱩᱭᱩᱝ ᱧᱚᱜᱮᱭᱟ, ᱫᱟᱞᱮ ᱠᱟᱱᱟ ᱪᱟ ᱠᱚ, ᱦᱳᱭ, ᱦᱟᱹᱥᱩᱭ ᱠᱟᱱᱟ ᱪᱟ ᱵᱟᱝᱟ, ᱦᱳᱭ᱾ ᱟᱵᱚ ᱫᱚ ᱵᱟᱵᱚ ᱥᱩᱨᱩᱜᱼᱟ, ᱯᱟᱪᱮᱫ ᱟᱵᱚ ᱦᱚᱸᱠᱚ ᱴᱷᱮᱸᱜᱟ ᱟᱵᱚ᱾ ᱟᱹᱫᱤᱵᱟᱹᱥᱤ ᱦᱮᱸ, ᱵᱟᱝᱜᱟᱞᱤ, ᱵᱤᱦᱟᱨᱤ, ᱩᱲᱤᱭᱟ, ᱢᱩᱥᱚᱞᱢᱟᱱ ᱫᱚ ᱫᱟᱹᱲ ᱩᱰᱩᱠᱚᱜᱼᱟ ᱠᱚ, ᱠᱟᱦᱮ ᱢᱟᱨᱛᱟ ᱦᱮ ᱠᱚ ᱢᱮᱱᱟ, ᱢᱮᱱᱟ ᱪᱮ ᱠᱚ ᱵᱟᱝ? ᱟᱨ ᱥᱟᱱᱛᱟᱲ ᱫᱚ ᱢᱮᱱᱟ, ᱵᱮᱥ ᱠᱚ ᱫᱟᱞᱮ ᱠᱟᱱᱟ, ᱥᱚᱠᱛᱚ ᱠᱚ ᱮᱢᱟᱭ ᱢᱟ᱾ ᱟᱫᱚ ᱟᱯᱮ ᱚᱱᱟ ᱢᱮᱱ ᱛᱮᱜᱮ ᱜᱩᱡᱩᱜ ᱦᱚᱨ ᱨᱮᱯᱮ ᱛᱤᱸᱜᱩ ᱟᱠᱟᱱᱟ᱾ ᱟᱨ ᱤᱧᱟᱹᱜ ᱧᱮᱞ ᱛᱮᱫᱚ ᱥᱟᱱᱛᱟᱲ ᱯᱟᱨᱜᱟᱱᱟ ᱮᱠᱞᱟ ᱫᱚ ᱵᱟᱝᱜᱮ, ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱞᱮ ᱡᱟᱢᱥᱮᱫᱽᱯᱩᱨ, ᱥᱤᱝᱵᱷᱩᱢ ᱥᱮᱫ ᱦᱚᱸ ᱱᱚᱝᱠᱟ ᱜᱮ, ᱟᱨ ᱱᱟᱛᱮ ᱫᱩᱢᱠᱟᱹ, ᱜᱳᱰᱰᱟ, ᱥᱟᱦᱮᱵᱽᱜᱚᱸᱡᱽ ᱦᱚᱸ ᱱᱚᱝᱠᱟ ᱜᱮ᱾ ᱠᱟᱨᱚᱱ ᱡᱮᱛᱮ ᱟᱛᱳ ᱨᱮ ᱟᱵᱚᱭᱤᱡ ᱤᱧᱡᱤᱱ ᱜᱮ ᱵᱩᱞ ᱟᱠᱟᱱ ᱫᱚᱭ, ᱤᱱᱟᱹᱠᱷᱟᱱ ᱰᱟᱵᱟ ᱚᱠᱚᱭ ᱥᱚᱡᱷᱮ ᱠᱚᱣᱟ? ᱟᱨ ᱮᱴᱟᱜ ᱠᱚᱨᱮᱱ ᱤᱧᱡᱤᱱ ᱫᱚ ᱯᱩᱨᱟᱹ ᱥᱟᱵᱫᱷᱟᱱ ᱢᱮᱱᱟᱜ ᱠᱚᱣᱟ᱾ ᱢᱩᱥᱚᱞᱢᱟᱱ ᱨᱤᱱᱤᱡ ᱤᱧᱡᱤᱱ ᱫᱚ ᱢᱚᱥᱡᱤᱫ ᱨᱮ ᱢᱮᱱᱟᱭᱟ, ᱢᱚᱞᱣᱤ ᱩᱪᱩ ᱵᱟᱞᱟ, ᱩᱱᱤ ᱦᱚᱲᱮ ᱜᱩᱯᱤᱭᱮᱫ ᱠᱚᱣᱟ᱾ ᱠᱷᱨᱤᱥᱴᱟᱱ ᱠᱚᱭᱤᱡ ᱢᱮᱱᱟᱭᱟ ᱯᱷᱟᱫᱟᱨ ᱯᱟᱥᱴᱟᱨ ᱜᱤᱨᱡᱟᱹ ᱨᱮ, ᱟᱨ ᱦᱤᱱᱫᱩ ᱠᱚᱭᱤᱡ ᱢᱚᱱᱫᱤᱨ ᱨᱮ ᱩᱱᱤ ᱯᱚᱱᱰᱤᱛ ᱡᱤ᱾ ᱩᱱᱠᱩ ᱦᱚᱸ ᱦᱚᱲ ᱜᱩᱯᱤ ᱠᱟᱹᱢᱤ ᱨᱮ ᱢᱮᱱᱟᱜ ᱠᱚᱣᱟ᱾ ᱟᱫᱚ ᱟᱵᱚᱣᱟᱜ ᱦᱚᱲ ᱜᱩᱯᱤ ᱠᱟᱹᱢᱤ ᱫᱚ ᱦᱩᱱᱟᱹᱝ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ ᱟᱨ ᱱᱟᱭᱠᱮ᱾ ᱟᱫᱚ ᱱᱩᱠᱩ ᱢᱟ ᱡᱮᱛᱮ ᱢᱟᱹᱨᱩᱵ ᱯᱟᱹᱴᱤ ᱠᱟᱱᱟ ᱠᱚ᱾ ᱪᱮᱫ ᱦᱚᱲᱮ ᱜᱩᱯᱤ ᱠᱚᱣᱟ? ᱟᱵᱚᱨᱮᱱ ᱦᱚᱲ ᱠᱚ ᱠᱷᱨᱤᱥᱴᱟᱱ ᱪᱟᱵᱟᱜ ᱠᱟᱱᱟ, ᱦᱤᱱᱫᱩᱜ ᱠᱟᱱᱟ ᱠᱚ, ᱠᱟᱱᱟ ᱪᱮ ᱵᱟᱝ ᱜᱮ? ᱱᱩᱠᱩ ᱪᱮᱫᱟᱜ ᱠᱚ ᱠᱷᱨᱤᱥᱴᱟᱱ ᱱᱟ? ᱱᱩᱠᱩ ᱵᱟᱠᱚ ᱜᱩᱯᱤ ᱫᱟᱲᱮᱭᱟᱠᱚ ᱠᱟᱱᱟ᱾ ᱟᱯᱮ ᱦᱚᱸᱯᱮ ᱟᱫ ᱪᱟᱵᱟᱜᱼᱟ᱾ ᱛᱟᱭᱚᱢ ᱫᱚ ᱡᱟᱭ ᱥᱨᱤᱨᱟᱢ ᱯᱮ ᱢᱮᱱᱟ ᱟᱨ ᱡᱟᱭ ᱦᱟᱹᱬᱩ ᱪᱷᱟᱯ᱾ ᱟᱫᱚ ᱤᱧ ᱟᱯᱮ ᱵᱟᱧᱪᱟᱣ ᱥᱟᱱᱟᱧ ᱠᱟᱱᱟ, ᱚᱱᱟᱛᱮ ᱛᱮᱦᱮᱧ ᱱᱚᱰᱮᱧ ᱦᱮᱡ ᱟᱠᱟᱱᱟ᱾ ᱤᱧᱟᱹᱜ ᱠᱟᱛᱷᱟ ᱡᱩᱫᱤ ᱯᱮ ᱟᱸᱡᱚᱢᱟ, ᱤᱱᱟᱹᱠᱷᱟᱱ ᱯᱮ ᱵᱟᱧᱪᱟᱜᱼᱟ, ᱜᱤᱫᱽᱨᱟᱹ ᱠᱚ ᱵᱟᱧᱪᱟᱜᱼᱟ᱾ ᱟᱨ ᱟᱯᱮ ᱦᱚᱸ ᱥᱮᱛᱟ ᱥᱩᱠᱨᱤ ᱞᱮᱠᱟ ᱦᱟᱺᱰᱤ, ᱯᱟᱹᱨᱣᱟᱹ, ᱰᱟᱝᱨᱤ ᱡᱤᱞ, ᱥᱩᱠᱨᱤ ᱡᱤᱞ, ᱡᱟᱦᱟᱸᱭᱮᱱ ᱜᱮ, ᱤᱧ ᱫᱚ ᱵᱟᱹᱧ ᱪᱤᱠᱟᱹ ᱫᱟᱲᱮᱭᱟᱯᱮᱭᱟ᱾ ᱤᱧ ᱫᱚ ᱰᱟᱠᱛᱚᱨ ᱠᱟᱱᱟ᱾ ᱤᱧ ᱴᱷᱮᱱᱮᱢ ᱦᱮᱡ ᱮᱱᱟ, ᱤᱧ ᱨᱩᱣᱟᱹᱜ ᱠᱟᱱᱟ, ᱟᱪᱪᱷᱟ, ᱨᱟᱱ ᱡᱚᱢ ᱢᱮ, ᱯᱟᱹᱣᱨᱟᱹ ᱟᱞᱚᱢ ᱧᱩᱭᱟ, ᱚᱱᱟ ᱜᱮᱥᱮᱧ ᱢᱮᱱ ᱫᱟᱲᱮᱭᱟᱜᱼᱟ᱾ ᱟᱨ ᱨᱟᱱ ᱵᱚᱫᱚᱞ ᱯᱟᱹᱣᱨᱟᱹ ᱜᱮᱢ ᱧᱩᱭ ᱠᱷᱟᱱ ᱫᱚᱢ ᱜᱩᱡᱩᱜ ᱜᱮᱭᱟ᱾ ᱚᱠᱚᱭ ᱟᱢ ᱫᱚ ᱵᱟᱧᱪᱟᱣ ᱢᱮ? ᱛᱚ ᱤᱧ ᱟᱯᱮᱧ ᱞᱟᱹᱭᱟᱫ ᱯᱮᱭᱟ, ᱟᱵᱚ ᱵᱚ ᱵᱟᱧᱪᱟᱣ ᱫᱟᱲᱮᱭᱟᱜᱼᱟ᱾ ᱟᱹᱰᱤ ᱥᱟᱸᱜᱮ ᱦᱚᱲ ᱢᱮᱱᱟᱜ ᱵᱚᱣᱟ᱾ ᱩᱭᱦᱟᱹᱨ ᱯᱮ, ᱡᱷᱟᱲᱠᱷᱚᱸᱰ ᱨᱮ 24 ᱡᱤᱞᱟᱹ ᱢᱮᱱᱟᱜᱼᱟ᱾ ᱡᱮᱛᱮ ᱡᱤᱞᱟᱹ ᱨᱮᱜᱮ 1 ᱞᱟᱠᱷ, 2 ᱞᱟᱠᱷ, 4 ᱞᱟᱠᱷ, 5 ᱞᱟᱠᱷ ᱥᱟᱱᱛᱟᱲ ᱪᱮ ᱟᱹᱫᱤᱵᱟᱹᱥᱤ ᱢᱮᱱᱟᱜ ᱠᱚᱣᱟ᱾ 24 ᱡᱤᱞᱟᱹ ᱨᱮ ᱢᱤᱫ ᱫᱤᱱ ᱛᱮ 1-1 ᱞᱟᱠᱷ ᱥᱟᱱᱛᱟᱲ ᱵᱚ ᱡᱟᱣᱨᱟ ᱞᱮᱱᱠᱷᱟᱱ, ᱡᱤᱞᱟᱹ ᱨᱮᱭᱟᱜ ᱦᱮᱰ ᱚᱯᱷᱤᱥ ᱨᱮ, ᱡᱟᱦᱟᱸ ᱨᱮ ᱰᱤᱥᱤ ᱮᱥᱯᱤ ᱠᱚ ᱫᱩᱲᱩᱵᱼᱟ, ᱛᱚ 24 ᱞᱟᱠᱷ ᱟᱹᱫᱤᱵᱟᱹᱥᱤ ᱥᱟᱱᱛᱟᱲ ᱡᱷᱟᱲᱠᱷᱚᱸᱰ ᱨᱮᱵᱚ ᱛᱤᱸᱜᱩᱭᱮᱱ ᱠᱷᱟᱱ ᱢᱤᱫ ᱛᱟᱹᱨᱤᱠᱷ ᱨᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱜᱼᱟ ᱪᱮ ᱵᱟᱝᱟ? ᱢᱟᱥᱮ ᱞᱟᱹᱭ ᱯᱮ᱾ ᱵᱟᱧᱪᱟᱜᱼᱟ ᱛᱚ? ᱯᱟᱠᱟ ᱯᱟᱹᱛᱭᱟᱹᱣ ᱢᱮᱱᱟᱜᱼᱟ ᱛᱚ? ᱴᱷᱤᱠ ᱜᱮᱭᱟ᱾ ᱛᱚ ᱚᱱᱟ ᱫᱟᱲᱮ ᱟᱯᱮ ᱛᱷᱚᱲᱟᱧ ᱞᱟᱹᱭ ᱵᱩᱡᱷᱟᱹᱣ ᱟᱯᱮ ᱠᱟᱱᱟ ᱢᱟᱲᱟᱝ, ᱪᱮᱫ ᱪᱮᱫ ᱫᱟᱲᱮ ᱟᱵᱚ ᱴᱷᱮᱱ ᱢᱮᱱᱟᱜᱼᱟ᱾ ᱱᱤᱛ ᱫᱚ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱚᱱᱟ ᱫᱟᱲᱮ ᱟᱯᱮ ᱴᱷᱮᱱ ᱡᱮᱛᱮ ᱦᱚᱲ ᱴᱷᱮᱱ ᱢᱮᱱᱟᱜᱼᱟ᱾ ᱟᱫᱚ ᱚᱱᱟ ᱵᱟᱯᱮ ᱜᱟᱞᱢᱟᱨᱟᱣ ᱠᱟᱱᱛᱮ ᱟᱨ ᱟᱹᱛᱩ ᱨᱤᱱᱤᱡ ᱢᱟᱹᱡᱷᱤ ᱦᱟᱲᱟᱢ ᱱᱚᱣᱟ ᱠᱚ ᱵᱟᱭ ᱵᱤᱪᱟᱹᱨᱮᱫ ᱛᱮ ᱚᱱᱟ ᱫᱟᱲᱮ ᱫᱚ ᱪᱟᱵᱟᱜ ᱠᱟᱱᱟ ᱛᱟᱵᱚ᱾ ᱟᱨ ᱠᱚ ᱯᱚᱥᱲᱟᱭᱮᱫ ᱵᱚ, ᱫᱟᱞᱮᱫ ᱵᱚ, ᱜᱚᱡᱮᱫ ᱵᱚ᱾ ᱛᱟᱞᱡᱷᱟᱹᱨᱤ ᱟᱹᱛᱩ ᱨᱤᱱ ᱦᱚᱲᱟᱜ ᱛᱟᱠᱞᱤᱯ ᱵᱚᱦᱩᱛ, ᱟᱹᱰᱤ ᱢᱩᱥᱠᱤᱞ᱾ ᱟᱠᱚᱣᱟᱜ ᱚᱲᱟᱜ ᱫᱩᱣᱟᱹᱨ ᱠᱷᱚᱡ ᱠᱚ ᱞᱟᱜᱟ ᱠᱮᱫ ᱠᱚᱣᱟ, ᱚᱛ ᱦᱟᱥᱟ ᱠᱷᱚᱡ, ᱟᱨ ᱠᱚ ᱫᱟᱞ ᱠᱚ ᱫᱟᱞᱮᱫ ᱠᱚᱣᱟ, ᱠᱮᱥ ᱠᱚ ᱠᱮᱥᱮᱫ ᱠᱚᱣᱟ, 144, ᱟᱨᱦᱚᱸ ᱴᱤᱭᱟᱨ ᱜᱮᱥ, ᱢᱟᱱᱮ ᱫᱷᱩᱝᱜᱤᱭᱟᱹ ᱜᱮᱥ ᱠᱚ ᱞᱟᱜᱟᱣ ᱠᱚ ᱠᱟᱱᱟ᱾ ᱦᱚᱲ ᱡᱟᱹᱯᱤᱫ ᱵᱟᱠᱚ ᱫᱟᱲᱮᱭᱟᱜ ᱠᱟᱱᱟ᱾ ᱟᱫᱚ ᱟᱵᱚ ᱴᱷᱮᱱ ᱢᱚᱬᱮ ᱜᱚᱴᱮᱡ ᱫᱟᱲᱮ ᱢᱮᱱᱟᱜᱼᱟ᱾ ᱯᱟᱹᱦᱤᱞᱟ ᱠᱚ ᱢᱮᱛᱟᱜᱼᱟ ᱡᱚᱱ ᱥᱚᱠᱛᱤ, ᱢᱟᱱᱮ ᱦᱚᱲ ᱠᱚ ᱡᱩᱢᱤᱫ ᱞᱮᱱᱠᱷᱟᱱ ᱜᱮ ᱡᱚᱱ ᱥᱚᱠᱛᱤ᱾ 1 ᱞᱟᱠᱷ, 2 ᱞᱟᱠᱷ, 5 ᱞᱟᱠᱷ ᱵᱚ ᱛᱤᱸᱜᱩ ᱞᱮᱱᱠᱷᱟᱱ ᱜᱮ ᱯᱩᱞᱤᱥ ᱠᱚ ᱵᱚᱛᱚᱨᱚᱜᱼᱟ᱾ ᱫᱚᱥᱟᱨ ᱥᱚᱠᱛᱤ ᱫᱚᱠᱚ ᱢᱮᱛᱟᱜᱼᱟ ᱫᱷᱚᱱ ᱥᱚᱠᱛᱤ᱾ ᱢᱟᱱ ᱞᱤᱭᱟ ᱱᱚᱣᱟ ᱟᱯᱮᱭᱟᱜ ᱡᱟᱢᱛᱟᱲᱟ ᱵᱞᱚᱠ ᱨᱮ 1 ᱞᱟᱠᱷ ᱥᱟᱱᱛᱟᱲ ᱢᱮᱱᱟᱜ ᱯᱮᱭᱟ᱾ ᱢᱟᱹᱦᱱᱟᱹ ᱨᱮ ᱠᱮᱵᱚᱞ 10 ᱴᱟᱠᱟ ᱜᱮ ᱥᱚᱢᱟᱡᱽ ᱞᱟᱹᱜᱤᱫ ᱜᱚᱲᱚ ᱮᱢᱚᱜ ᱯᱮ᱾ 10 ᱴᱟᱠᱟ ᱯᱮ ᱮᱢ ᱫᱟᱲᱮᱭᱟᱜᱼᱟ ᱪᱮ ᱵᱟᱝᱟ ᱢᱟᱹᱦᱱᱟᱹ? ᱡᱮᱛᱮ ᱯᱮ ᱮᱢ ᱫᱟᱲᱮᱭᱟᱜᱼᱟ᱾ ᱛᱚ ᱢᱟᱹᱦᱱᱟᱹ ᱨᱮ 1 ᱞᱟᱠᱷ ᱦᱚᱲ 10 ᱴᱟᱠᱟ ᱯᱮ ᱮᱢ ᱞᱮᱠᱷᱟᱱ ᱢᱟᱹᱦᱱᱟᱹ ᱨᱮ ᱦᱩᱭᱩᱜᱼᱟ 10 ᱞᱟᱠᱷ ᱴᱟᱠᱟ᱾ ᱛᱚ 10 ᱞᱟᱠᱷ ᱴᱟᱠᱟ ᱫᱚ ᱟᱹᱰᱤ ᱰᱷᱮᱨ ᱜᱮᱭᱟ, ᱰᱷᱮᱨᱟ ᱪᱮ ᱵᱟᱝ? ᱱᱚᱣᱟᱛᱮ ᱟᱹᱰᱤ ᱡᱟᱭᱜᱟ ᱨᱮᱵᱚ ᱢᱤᱴᱤᱝ ᱫᱟᱲᱮᱭᱟᱜᱼᱟ, ᱡᱷᱟᱸᱰᱟ ᱵᱚ ᱵᱮᱱᱟᱣ ᱫᱟᱲᱮᱭᱟᱜᱼᱟ, ᱦᱚᱲ ᱵᱚ ᱡᱟᱜᱚᱨ ᱫᱟᱲᱮᱭᱟᱠᱚᱣᱟ᱾ ᱛᱚ ᱢᱟᱹᱦᱱᱟᱹ ᱨᱮ 10 ᱞᱟᱠᱷ ᱴᱟᱠᱟ ᱟᱯᱮ ᱯᱮ ᱡᱟᱣᱨᱟ ᱫᱟᱲᱮᱭᱟᱜᱼᱟ᱾ ᱛᱮᱥᱟᱨ ᱫᱟᱲᱮ ᱫᱚᱠᱚ ᱢᱮᱛᱟᱜᱼᱟ ᱵᱷᱳᱴ ᱫᱟᱲᱮ᱾ ᱟᱯᱮ 1 ᱞᱟᱠᱷ ᱦᱚᱲ ᱢᱮᱱᱟᱜ ᱯᱮᱭᱟ, ᱢᱟᱱᱮ 1 ᱞᱟᱠᱷ ᱵᱷᱳᱴ ᱦᱚᱸ ᱢᱮᱱᱟᱜᱼᱟ᱾ ᱢᱮᱱᱟᱜᱼᱟ ᱪᱮ ᱵᱟᱝᱟ ᱟᱯᱮ ᱴᱷᱮᱱ? ᱟᱫᱚ ᱱᱤᱛ ᱫᱚ ᱚᱱᱟ ᱵᱷᱳᱴ ᱫᱚ ᱦᱟᱺᱰᱤ ᱯᱟᱹᱨᱣᱟᱹ ᱡᱤᱞ ᱛᱮᱯᱮ ᱟᱹᱠᱷᱨᱤᱧ ᱜᱤᱰᱤ ᱠᱟᱜ ᱠᱟᱱᱟ᱾ ᱚᱱᱟ ᱵᱷᱳᱴ ᱡᱩᱫᱤ ᱵᱟᱯᱮ ᱟᱹᱠᱷᱨᱤᱧᱟ, ᱤᱱᱟᱹᱠᱷᱟᱱ ᱟᱯᱮ ᱡᱟᱦᱟᱸᱭ ᱵᱮᱥ ᱦᱚᱲ, ᱚᱞ ᱯᱟᱲᱦᱟᱣ ᱟᱠᱟᱱ ᱦᱚᱲ MLA MP ᱯᱮ ᱵᱟᱪᱷᱟᱣ ᱫᱟᱲᱮᱭᱟᱭᱟ᱾ ᱦᱩᱭ ᱫᱟᱲᱮᱭᱟᱜᱼᱟ ᱪᱮ ᱵᱟᱝ? ᱟᱨ ᱩᱱᱤ ᱨᱚᱲ ᱫᱟᱲᱮᱭᱟᱜᱼᱟ ᱟᱥᱮᱢᱵᱞᱤ ᱯᱟᱨᱞᱤᱭᱟᱢᱮᱱᱴ ᱨᱮ᱾ ᱱᱤᱛ ᱫᱚ ᱡᱮᱛᱮ ᱯᱟᱨᱴᱤ ᱯᱮ ᱫᱟᱲᱮ ᱠᱮᱫ ᱠᱚᱣᱟ, ᱚᱠᱚᱭ ᱦᱚᱸ ᱟᱯᱮ ᱞᱟᱹᱜᱤᱫ ᱵᱟᱠᱚ ᱨᱚᱲ ᱟᱠᱟᱫᱼᱟ᱾ ᱥᱟᱹᱨᱤᱧ ᱨᱚᱲᱮᱫᱼᱟ ᱪᱮ ᱵᱟᱝ? ᱤᱱᱟᱹᱠᱷᱟᱱ ᱟᱯᱮ ᱮᱲᱮ ᱠᱚᱜᱮ ᱠᱚ ᱫᱟᱲᱮᱜ ᱠᱟᱱᱟ, ᱟᱯᱮ ᱞᱟᱹᱜᱤᱫ ᱨᱚᱨᱚᱲ ᱠᱚᱢᱟ ᱵᱟᱠᱚ ᱫᱟᱲᱮᱜ ᱠᱟᱱᱟ᱾ ᱟᱫᱚ ᱟᱯᱮ ᱯᱮ ᱩᱭᱦᱟᱹᱨᱮᱜᱼᱟ, ᱪᱮᱫᱟᱜ ᱵᱟᱠᱚ ᱨᱚᱲᱮᱜᱼᱟ? ᱟᱹᱰᱤ ᱥᱚᱢᱚᱭ ᱦᱚᱲ ᱠᱚ ᱜᱟᱞᱢᱟᱨᱟᱣᱟ, ᱥᱟᱞᱟ ᱵᱷᱳᱴ ᱠᱚ ᱤᱫᱤᱭᱟ, ᱫᱟᱲᱮᱭᱟᱜ ᱠᱚ ᱟᱨ ᱵᱟᱠᱚ ᱦᱤᱡᱩᱜᱼᱟ, ᱚᱱᱠᱟ ᱯᱮ ᱜᱟᱞᱢᱟᱨᱟᱣᱟ ᱛᱚ᱾ ᱟᱫᱚ ᱩᱱᱠᱩ MLA MP ᱠᱚ ᱢᱮᱱᱮ, "अरे वोट तुम ऐसे ही दिया, तुम वोट दिया, हम हांडिया दिया, हिसाब बराबर।" ᱠᱟᱛᱷᱟ ᱯᱮ ᱵᱩᱡᱷᱟᱹᱣᱮᱜᱼᱟ? ᱟᱢ ᱵᱷᱳᱴ ᱮᱢ ᱮᱢᱟᱫᱤᱧᱟ, ᱤᱧ ᱰᱟᱝᱨᱟ ᱡᱤᱞᱤᱧ ᱮᱢᱟᱫ ᱢᱮᱭᱟ, ᱦᱤᱥᱟᱹᱵ ᱵᱟᱨᱟᱵᱟᱨ᱾ ᱟᱨᱦᱚᱸ ᱫᱚᱥᱟᱨ ᱫᱷᱟᱣ ᱵᱷᱳᱴ ᱦᱤᱡᱩᱜᱼᱟ, ᱟᱨᱦᱚᱸ ᱥᱩᱠᱨᱤ ᱡᱤᱞ ᱟᱹᱜᱩ ᱠᱟᱛᱮᱧ ᱦᱤᱡᱩᱜᱼᱟ᱾ ᱟᱨ ᱛᱟᱞᱟ ᱨᱮᱫᱚ ᱪᱮᱫᱟᱜ ᱤᱧ ᱦᱤᱡᱩᱜᱼᱟ? ᱟᱯᱮ ᱯᱮ ᱢᱮᱱᱟ ᱵᱷᱳᱴ ᱯᱮ ᱦᱟᱛᱟᱣᱟ ᱟᱨ ᱵᱟᱯᱮ ᱦᱤᱡᱩᱜᱼᱟ, ᱪᱮᱫᱟᱜ ᱤᱧ ᱦᱤᱡᱩᱜᱼᱟ? ᱯᱚᱠᱚᱴ ᱛᱮᱢᱟ ᱵᱷᱳᱴ ᱵᱟᱢ ᱮᱢ ᱟᱠᱟᱫᱼᱟ ᱛᱚ᱾ ᱟᱢ ᱦᱚᱸ ᱵᱷᱳᱴ ᱮᱢ ᱮᱢ ᱠᱮᱜᱼᱟ, ᱟᱢ ᱦᱚᱸᱢ ᱦᱟᱛᱟᱣ ᱟᱠᱟᱫᱼᱟ᱾ ᱤᱧᱤᱧ ᱮᱢᱟᱫ ᱢᱮᱭᱟ, ᱵᱷᱳᱴ ᱤᱧ ᱦᱟᱛᱟᱣ ᱠᱮᱜᱼᱟ, ᱟᱨᱦᱚᱸ ᱫᱚᱥᱟᱨ ᱫᱷᱟᱣ ᱱᱟᱜ ᱤᱧ ᱦᱤᱡᱩᱜᱼᱟ ᱰᱟᱝᱨᱟ ᱡᱤᱞ ᱟᱛᱮ ᱟᱨ ᱚᱱᱟ ᱯᱟᱹᱣᱨᱟᱹ ᱴᱤᱱᱟᱹ ᱟᱛᱮ᱾ ᱟᱫᱚ ᱪᱮᱫ ᱛᱟᱞᱟᱨᱮ ᱦᱤᱡᱩᱜ ᱨᱮᱭᱟᱜ ᱫᱚ? ᱟᱫᱚ ᱤᱧᱟᱹᱜ ᱢᱮᱱ ᱨᱮᱭᱟᱜ ᱯᱨᱚᱛᱷᱚᱢ ᱫᱟᱲᱮ ᱫᱚᱠᱚ ᱢᱮᱛᱟᱜᱼᱟ ᱡᱚᱱ ᱥᱚᱠᱛᱤ, ᱢᱟᱱᱮ ᱦᱚᱲ ᱢᱮᱱᱟᱜ ᱵᱚ, ᱟᱵᱚ ᱡᱩᱢᱤᱫ ᱞᱮᱱᱠᱷᱟᱱ ᱜᱮ ᱫᱟᱲᱮ᱾ ᱫᱚᱥᱟᱨ ᱫᱟᱲᱮ ᱫᱚ ᱫᱷᱚᱱ ᱥᱚᱠᱛᱤ, 10 ᱴᱟᱠᱟ ᱠᱟᱛᱮ ᱦᱚᱸᱵᱚ ᱮᱢ ᱜᱚᱲᱚ ᱞᱮᱱᱠᱷᱟᱱ ᱞᱟᱠᱷ ᱞᱟᱠᱷ ᱴᱟᱠᱟ ᱦᱩᱭᱩᱜᱼᱟ᱾ ᱛᱮᱥᱟᱨ ᱫᱟᱲᱮ ᱫᱚ ᱵᱷᱳᱴ ᱫᱟᱲᱮ᱾ ᱱᱚᱣᱟ ᱵᱷᱳᱴ ᱵᱟᱵᱚ ᱟᱹᱠᱷᱨᱤᱧᱟ, ᱵᱮᱥ ᱦᱚᱲ ᱵᱷᱳᱴ ᱮᱢ ᱠᱟᱛᱮ ᱵᱚ ᱡᱤᱛᱠᱟᱹᱨ ᱞᱮᱠᱚ ᱠᱷᱟᱱ, ᱩᱱᱠᱩ ᱵᱮᱥ ᱦᱚᱲ ᱟᱥᱮᱢᱵᱞᱤ ᱯᱟᱨᱞᱤᱭᱟᱢᱮᱱᱴ ᱨᱮᱠᱚ ᱨᱚᱲᱟ ᱟᱵᱚ ᱞᱟᱹᱜᱤᱫ᱾ ᱟᱨ ᱵᱟᱝᱠᱷᱟᱱ ᱛᱤᱥ ᱦᱚᱸ ᱵᱟᱠᱚ ᱨᱚᱲᱟ᱾ ᱦᱟᱺᱰᱤ ᱜᱮᱠᱚ ᱮᱢᱚᱜᱼᱟ ᱟᱨ ᱵᱟᱠᱚ ᱨᱚᱲᱟ᱾ 4 ᱱᱚᱢᱵᱚᱨ ᱫᱟᱲᱮ ᱫᱚ ᱦᱩᱭᱩᱜ ᱠᱟᱱᱟ ᱟᱵᱚᱣᱟᱜ ᱵᱷᱟᱥᱟ ᱫᱟᱲᱮ᱾ ᱵᱷᱟᱥᱟ ᱨᱮ ᱵᱚᱦᱩᱛ ᱫᱟᱲᱮ ᱢᱮᱱᱟᱜᱼᱟ᱾ ᱱᱚᱣᱟ ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱣ ᱟᱠᱟᱱ ᱠᱷᱟᱱ, ᱞᱟᱠᱷ ᱞᱟᱠᱷ ᱜᱤᱫᱽᱨᱟᱹ ᱟᱵᱚᱨᱮᱱ ᱱᱚᱠᱨᱤ ᱠᱚ ᱧᱟᱢᱟ᱾ ᱥᱠᱩᱞ ᱠᱚᱞᱮᱡᱽ ᱨᱮ ᱥᱟᱱᱛᱟᱞᱤ ᱦᱚᱲ ᱵᱷᱟᱥᱟ ᱥᱤᱠᱠᱷᱚᱠ ᱠᱚ ᱱᱤᱭᱩᱠᱛᱚᱜᱼᱟ᱾ ᱡᱮᱛᱮ ᱜᱤᱫᱽᱨᱟᱹ ᱟᱵᱚᱣᱟᱜ ᱵᱷᱟᱥᱟ ᱛᱮ ᱢᱮᱴᱨᱤᱠ, ᱟᱭᱮ, ᱵᱤᱮ, ᱮᱢᱮ ᱠᱚ ᱯᱟᱥᱚᱜᱼᱟ᱾ ᱱᱤᱛ ᱫᱚ ᱦᱤᱱᱫᱤ ᱛᱮ ᱚᱞ ᱦᱩᱭᱩᱜ ᱠᱟᱱᱟ ᱛᱚ᱾ ᱛᱚ ᱦᱤᱱᱫᱤ ᱛᱮ ᱚᱞ ᱟᱨ ᱥᱟᱱᱛᱟᱞᱤ ᱛᱮ ᱚᱞ ᱟᱨ ᱨᱚᱲ ᱫᱚ ᱥᱩᱵᱤᱫᱷᱟ ᱜᱮᱭᱟ ᱪᱮ ᱵᱟᱝ? ᱥᱟᱱᱛᱟᱞᱤ ᱛᱮ ᱥᱩᱵᱤᱫᱷᱟ ᱪᱮ ᱦᱤᱱᱫᱤ ᱛᱮ? ᱥᱟᱱᱛᱟᱞᱤ ᱛᱮ᱾ ᱟᱨ ᱱᱚᱣᱟ ᱛᱮᱜᱮ ᱱᱚᱠᱨᱤ, ᱱᱚᱣᱟ ᱛᱮᱜᱮ ᱛᱷᱟᱱᱟ ᱯᱩᱞᱤᱥ ᱚᱯᱷᱤᱥ ᱨᱮ ᱠᱟᱹᱢᱤ ᱦᱩᱭᱩᱜ ᱠᱷᱟᱱ, ᱛᱷᱟᱱᱟ ᱨᱮᱢ ᱥᱮᱱᱚᱜ, ᱢᱮᱱᱟ, "ᱦᱮ ᱯᱩᱞᱤᱥ, ᱱᱚᱣᱟ ᱚᱞ ᱢᱮᱛᱟᱹᱧ᱾" ᱟᱨᱮ ᱢᱮᱱᱟ, "ᱟᱢ ᱡᱟᱱᱛᱟ ᱱᱟᱹᱭ ᱛᱚᱵᱮᱧ ᱛᱷᱟᱹᱭ ᱛᱩᱫ ᱢᱮᱭᱟ ᱟᱢ ᱱᱚᱰᱮ ᱠᱷᱚᱱ᱾ ᱡᱟᱱᱛᱟ ᱱᱟᱹᱭᱮᱢ ᱢᱮᱱᱮ᱾ ᱟᱢ ᱫᱚ ᱪᱤᱞᱤ ᱯᱩᱞᱤᱥ ᱠᱟᱱᱟᱢ? ᱟᱞᱮᱭᱟᱜ ᱫᱤᱥᱚᱢ ᱨᱮ ᱟᱞᱮᱭᱟᱜ ᱵᱷᱟᱥᱟ ᱵᱟᱢ ᱵᱟᱰᱟᱭᱟ?" ᱫᱩᱥᱮ ᱵᱟᱝᱜᱟᱞ ᱨᱮ ᱦᱤᱱᱫᱤ ᱛᱮ ᱨᱚᱲ ᱢᱮ, ᱜᱟᱱᱚᱜᱼᱟ? ᱵᱟᱭ ᱜᱟᱱᱚᱜᱼᱟ᱾ কি তুমি বলছো রে? বাংলায় বলো, নাইলে তোমাকে তাড়াবো। ᱥᱟᱞᱟ ᱢᱮᱱᱟ, ᱛᱟᱲᱟᱵᱚ, ᱢᱟᱨᱵᱚ᱾ ᱟᱨ ᱱᱚᱰᱮ ᱫᱚ ᱦᱤᱱᱫᱤ ᱣᱟᱞᱟ ᱜᱮ, ᱫᱚᱠᱛᱟ ᱡᱟᱢ ᱣᱟᱞᱟ ᱜᱮ ᱛᱷᱟᱱᱟ ᱨᱮᱢ ᱧᱟᱢ ᱠᱚ᱾ ᱧᱮᱞ ᱟᱠᱟᱫ ᱠᱚᱣᱟ ᱪᱮ ᱵᱟᱝᱟ? ᱱᱚᱝᱠᱟ ᱱᱚᱝᱠᱟ ᱧᱚᱜᱟ ᱠᱚ᱾ ᱠᱟ ᱦᱚ ᱨᱟᱣᱟ, ᱠᱟᱦᱟ ᱡᱟᱣᱟᱛᱤ ᱟᱣᱟᱛᱤ᱾ ᱥᱟᱞᱟ ᱵᱤᱦᱟᱨ ᱠᱚ ᱵᱮᱱᱟᱣ ᱟᱠᱟᱫ᱾ ᱟᱫᱚ ᱟᱵᱚ ᱵᱚᱠᱞᱚᱞ ᱦᱚᱲ ᱠᱚ ᱟᱵᱚᱣᱟᱜ ᱵᱷᱟᱥᱟ ᱛᱮᱫᱚ ᱵᱟᱢ ᱠᱩᱥᱤᱜ ᱠᱟᱱᱟ, ᱟᱨ ᱚᱱᱟ ᱵᱤᱦᱟᱨᱤ ᱠᱚᱣᱟᱜ ᱵᱷᱟᱥᱟ ᱜᱮ᱾ ᱟᱫᱚ ᱵᱷᱟᱥᱟ ᱦᱚᱸ ᱫᱟᱲᱮ ᱠᱟᱱᱟ ᱟᱹᱰᱤ ᱢᱟᱨᱟᱝ᱾ ᱟᱵᱚᱣᱟᱜ ᱵᱷᱟᱥᱟ ᱛᱮ ᱱᱚᱣᱟ ᱨᱟᱡᱽ ᱪᱟᱞᱟᱜ ᱠᱷᱟᱱ, ᱛᱷᱟᱱᱟ, police office, DC office, SP office, SDO, ᱟᱵᱚᱣᱟᱜ ᱞᱮᱠᱟ ᱵᱩᱡᱷᱟᱹᱜ ᱪᱮ ᱵᱟᱝ? ᱟᱫᱚ ᱱᱚᱣᱟ ᱢᱟ ᱫᱤᱠᱩ ᱫᱤᱥᱚᱢ ᱞᱮᱠᱟ ᱜᱮ ᱢᱮᱱᱟᱜᱼᱟ, ᱧᱩᱛᱩᱢ ᱟᱵᱚᱣᱟᱜ, ᱟᱵᱚᱣᱟᱜ ᱫᱤᱥᱚᱢ ᱫᱤᱠᱩ ᱨᱟᱡᱽ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱭ ᱵᱮᱱᱟᱣ ᱠᱟᱱᱟ, ᱛᱚ ᱵᱷᱟᱥᱟ ᱫᱟᱲᱮ᱾ ᱟᱨ ᱫᱷᱚᱨᱚᱢ ᱨᱮᱦᱚᱸ ᱫᱟᱲᱮ ᱢᱮᱱᱟᱜᱼᱟ ᱡᱩᱢᱤᱫ ᱨᱮᱭᱟᱜ᱾ ᱦᱤᱱᱫᱩ, ᱢᱩᱥᱚᱞᱢᱟᱱ, ᱤᱥᱟᱹᱭ ᱫᱚ ᱫᱷᱚᱨᱚᱢ ᱧᱩᱛᱩᱢ ᱛᱮ ᱢᱟᱲᱟᱝ ᱠᱚ ᱵᱚᱸᱜᱟᱭᱟ᱾ ᱵᱚᱸᱜᱟᱭᱮᱱ ᱵᱟᱫ ᱠᱚ ᱵᱷᱟᱥᱚᱱᱟ, ᱜᱟᱯᱟᱞᱢᱟᱨᱟᱣ ᱟᱠᱚ ᱡᱮ ᱫᱤᱥᱚᱢ ᱨᱮ ᱪᱮᱫ ᱠᱚ ᱦᱩᱭᱩᱜ ᱠᱟᱱᱟ, ᱟᱞᱚᱯᱮ ᱵᱩᱞᱩᱜᱼᱟ, ᱯᱟᱲᱦᱟᱜ ᱯᱮ, ᱵᱷᱳᱴ ᱱᱚᱰᱮ ᱵᱚ ᱮᱢᱟ, ᱚᱸᱰᱮ ᱵᱚ ᱮᱢᱟ, ᱱᱚᱣᱟ ᱠᱚᱵᱚ ᱦᱟᱛᱟᱣᱟ᱾ ᱟᱨ ᱟᱹᱫᱤᱵᱟᱹᱥᱤ ᱫᱚ ᱡᱟᱦᱮᱨ ᱛᱷᱟᱱ, ᱢᱟᱹᱡᱷᱤ ᱛᱷᱟᱱ ᱨᱮᱠᱚ ᱵᱚᱸᱜᱟᱭᱟ, ᱵᱚᱸᱜᱟ ᱛᱟᱭᱚᱢ ᱠᱚ ᱢᱤᱴᱤᱱᱟ, ᱵᱚᱸᱜᱟ ᱵᱚᱸᱜᱟ ᱛᱮᱜᱮ ᱛᱚᱠᱚ ᱵᱩᱞ ᱪᱟᱵᱟᱜᱼᱟ, ᱩᱱᱟᱹᱜ ᱠᱚ ᱧᱩᱭᱟ᱾ ᱥᱚᱠᱛᱚ ᱠᱚ ᱧᱩᱭᱟ, ᱥᱚᱠᱛᱚ ᱵᱚ ᱢᱟᱛᱟᱞᱚᱜᱼᱟ, ᱥᱚᱠᱛᱚ ᱵᱚ ᱵᱩᱞᱩᱜᱼᱟ, ᱟᱨ ᱠᱚ ᱨᱩᱢᱩᱜᱼᱟ ᱛᱟᱭᱚᱢ ᱛᱤᱱᱟᱹᱜ ᱜᱟᱱ᱾ ᱱᱚᱛᱮ ᱠᱚ ᱨᱩᱢᱩᱜᱼᱟ ᱪᱮ ᱵᱟᱝ? ᱨᱩᱢᱩᱜ ᱜᱮᱭᱟ ᱛᱚᱠᱚ᱾ ᱟᱫᱚ ᱟᱵᱚ ᱫᱚ ᱵᱚᱸᱜᱟ ᱢᱟᱱᱮ ᱨᱩᱢᱩᱜ ᱟᱨ ᱵᱩᱞᱩᱜ, ᱟᱨ ᱫᱤᱠᱩ ᱫᱚ ᱵᱚᱸᱜᱟ ᱢᱟᱱᱮ ᱡᱩᱢᱤᱫᱚᱜ, ᱵᱷᱟᱥᱚᱱ, ᱜᱟᱞᱢᱟᱨᱟᱣ, ᱪᱮᱫᱚᱜ᱾ ᱟᱨ ᱩᱱᱠᱩᱣᱟᱜ ᱫᱷᱚᱨᱚᱢ ᱫᱚ ᱱᱤᱛᱚᱜ ᱥᱠᱩᱞ ᱠᱚᱞᱮᱡᱽ ᱦᱚᱸᱠᱚ ᱠᱷᱩᱞᱟᱹᱣᱮᱫᱼᱟ, ᱧᱮᱞᱮᱫᱼᱟ ᱛᱚᱯᱮ? ᱟᱵᱚᱣᱟᱜ ᱡᱟᱦᱮᱨ ᱛᱷᱟᱱ, ᱵᱚᱸᱜᱟ ᱛᱷᱟᱱ ᱣᱟᱞᱟ ᱥᱠᱩᱞ ᱠᱚ ᱠᱷᱩᱞᱟᱹᱣᱮᱫᱼᱟ? ᱵᱟᱠᱚ ᱠᱷᱩᱞᱟᱹᱣᱟ᱾ ᱵᱩᱞ ᱦᱚᱲ ᱫᱚ ᱚᱠᱟ ᱠᱷᱚᱱ ᱥᱠᱩᱞᱮ ᱠᱷᱩᱞᱟᱹᱣᱟ? ᱟᱨ ᱮᱴᱟᱜ ᱫᱷᱚᱨᱚᱢ ᱣᱟᱞᱟ ᱫᱚ ᱦᱟᱥᱯᱟᱛᱟᱞ ᱦᱚᱸᱠᱚ ᱠᱷᱩᱞᱟᱹᱣᱮᱫᱼᱟ, ᱠᱷᱩᱞᱟᱹᱣᱮᱫᱼᱟ ᱪᱮ ᱠᱚ ᱵᱟᱝ? ᱟᱨ ᱮᱴᱟᱜ ᱫᱷᱚᱨᱚᱢ ᱣᱟᱞᱟ ᱫᱚ ᱵᱤᱡᱽᱱᱮᱥ ᱦᱚᱸᱠᱚ ᱪᱟᱞᱟᱣᱮᱫᱼᱟ᱾ ᱟᱨ ᱮᱴᱟᱜ ᱫᱷᱚᱨᱚᱢ ᱣᱟᱞᱟ ᱫᱚ ᱨᱟᱡᱽᱱᱤᱛᱤ ᱦᱚᱸᱠᱚ ᱜᱟᱞᱢᱟᱨᱟᱣᱟ᱾ ᱡᱮᱭᱥᱮ ᱢᱚᱱᱫᱤᱨ ᱨᱮᱠᱚ ᱡᱟᱣᱨᱟᱜᱼᱟ ᱦᱤᱱᱫᱩ ᱠᱚ, हम लोग को वोट उसी को देना है जो राम मंदिर बनाएगा, ᱢᱟᱱᱮ ᱵᱤᱡᱮᱯᱤ ᱩᱯᱟᱹᱞ ᱵᱟᱦᱟ ᱪᱷᱟᱯ᱾ ᱟᱨ ᱢᱩᱥᱚᱞᱢᱟᱱ ᱦᱚᱸ ᱢᱚᱥᱡᱤᱫ ᱨᱮᱠᱚ ᱜᱟᱞᱢᱟᱨᱟᱣᱟ ᱵᱚᱸᱜᱟ ᱛᱟᱭᱚᱢ, हम लोग उसी को वोट देगा जो बीजेपी को हराएगा। ᱟᱨ ᱠᱷᱨᱤᱥᱴᱟᱱ ᱦᱚᱸ ᱜᱤᱨᱡᱟᱹ ᱨᱮᱠᱚ ᱜᱟᱞᱢᱟᱨᱟᱣᱟ, हम लोग हाथ छाप में वोट देंगे, और हाथ छाप के साथ जेएमएम है तो उसको दे देंगे। ᱟᱨ ᱟᱵᱚ ᱥᱟᱱᱛᱟᱲ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟᱜᱼᱟ, किसको वोट देंगे जी? ᱢᱟᱥᱮ ᱞᱟᱹᱭ ᱯᱮ᱾ ᱦᱟᱺᱰᱤ छाप में वोट देंगे। ठीक बात है कि नहीं? ᱮᱴᱟᱜ ᱠᱚᱫᱚ ᱫᱷᱚᱨᱚᱢ ᱧᱩᱛᱩᱢ ᱛᱮᱠᱚ ᱡᱩᱢᱤᱫᱚᱜ ᱠᱟᱱᱟ, ᱵᱷᱳᱴ ᱟᱨ ᱨᱟᱡᱽᱱᱤᱛᱤ ᱥᱟᱞᱟᱜ ᱦᱚᱸ ᱥᱟᱹᱜᱟᱹᱭ ᱠᱚ ᱛᱚᱞᱮᱜᱼᱟ᱾ ᱠᱟᱨᱚᱱ ᱨᱟᱡᱽᱱᱤᱛᱤ ᱣᱟᱞᱟ ᱜᱮ ᱡᱩᱲᱩ ᱠᱚ ᱮᱢᱚᱜᱼᱟ, ᱱᱚᱣᱟ ᱯᱮ ᱵᱟᱲᱟᱭᱟ ᱪᱮ ᱵᱟᱝ? ᱵᱤᱨᱫᱷᱟ ᱯᱮᱱᱥᱚᱱ ᱦᱩᱭᱩᱜ, ᱢᱟᱱᱨᱮᱜᱟ ᱦᱩᱭᱩᱜ, ᱯᱟᱱᱤ, ᱵᱤᱡᱽᱞᱤ, ᱨᱳᱰ, ᱨᱟᱥᱛᱟ, ᱱᱚᱠᱨᱤ, ᱥᱚᱨᱠᱟᱨ ᱜᱮ ᱱᱚᱣᱟ ᱡᱩᱲᱩᱭ ᱮᱢᱚᱜᱼᱟ᱾ ᱟᱨ ᱥᱚᱨᱠᱟᱨ ᱫᱚᱠᱚ ᱚᱠᱚᱭ ᱠᱟᱱᱟ, ᱢᱟᱥᱮ ᱞᱟᱹᱭ ᱯᱮ? ᱡᱟᱦᱟᱸᱭ ᱵᱷᱳᱴ ᱛᱮᱵᱚ ᱫᱟᱲᱮᱭᱟᱫ ᱠᱚᱣᱟ, ᱮᱢᱮᱞᱮ, ᱮᱢᱯᱤ ᱠᱟᱱᱟ ᱠᱚ ᱥᱚᱨᱠᱟᱨ, ᱟᱢ ᱫᱚᱢ ᱵᱟᱝ ᱠᱟᱱᱟ ᱥᱚᱨᱠᱟᱨ ᱫᱚ᱾ ᱟᱢᱟᱜ ᱠᱟᱛᱷᱟ ᱛᱷᱟᱱᱟ ᱣᱟᱞᱟ, ᱰᱤᱥᱤ, ᱮᱥᱯᱤ ᱠᱚ ᱟᱸᱡᱚᱢᱟ? ᱢᱟᱥᱮ ᱞᱟᱹᱭ ᱯᱮ᱾ ᱮᱢᱮᱞᱮ, ᱮᱢᱯᱤ ᱟᱜ ᱠᱚ ᱟᱸᱡᱚᱢᱟ ᱪᱮ ᱵᱟᱝ? ᱟᱸᱡᱚᱢᱟᱠᱚ᱾ ᱮᱢᱮᱞᱮ, ᱮᱢᱯᱤ ᱜᱮ ᱠᱟᱱᱟ ᱠᱚ ᱥᱚᱨᱠᱟᱨ, ᱩᱱᱠᱩ ᱜᱮᱠᱚ ᱵᱮᱱᱟᱜᱼᱟ ᱢᱚᱱᱛᱨᱤ, ᱢᱩᱠᱷᱭᱚᱢᱚᱱᱛᱨᱤ᱾ ᱟᱯᱮᱭᱟᱜ ᱠᱟᱹᱢᱤ ᱫᱚ ᱵᱷᱳᱴ ᱮᱢᱚᱜ᱾ ᱤᱧ ᱟᱯᱮᱧ ᱵᱩᱡᱷᱟᱹᱣ ᱯᱮ ᱠᱟᱱᱟ ᱡᱮ ᱥᱚᱨᱠᱟᱨ ᱡᱩᱲᱩᱭ ᱮᱢᱚᱜᱼᱟ, ᱟᱨ MLA MP ᱜᱮ ᱠᱟᱱᱟ ᱠᱚ ᱥᱚᱨᱠᱟᱨ᱾ ᱵᱷᱳᱴ ᱛᱮᱜᱮ MLA MP ᱠᱚ ᱦᱤᱡᱩᱜᱼᱟ, ᱟᱨ ᱱᱚᱣᱟ ᱜᱮᱠᱚ ᱢᱮᱛᱟᱜᱼᱟ ᱨᱟᱡᱽᱱᱤᱛᱤ᱾ ᱛᱚ ᱨᱟᱡᱽᱱᱤᱛᱤ ᱠᱟᱛᱷᱟ ᱡᱟᱦᱟᱸᱭ ᱡᱟᱹᱛᱤ ᱥᱚᱢᱟᱡᱽ ᱵᱟᱠᱚ ᱵᱩᱡᱷᱟᱹᱣᱟ, ᱩᱱᱠᱩ ᱫᱚᱠᱚ ᱪᱟᱯᱚ ᱡᱩᱲᱩᱜ ᱜᱮᱭᱟ᱾ ᱟᱵᱚ ᱟᱹᱫᱤᱵᱟᱹᱥᱤ ᱫᱚ ᱨᱟᱡᱽᱱᱤᱛᱤ ᱟᱨ ᱵᱷᱳᱴ ᱠᱟᱛᱷᱟ ᱵᱟᱵᱚ ᱪᱮᱫ ᱟᱠᱟᱫᱼᱟ ᱱᱤᱛ ᱦᱟᱹᱵᱤᱡ᱾ ᱪᱮᱫ ᱵᱚ ᱪᱮᱫ ᱠᱮᱜᱼᱟ? ᱵᱷᱳᱴ ᱢᱟᱱᱮ ᱦᱟᱺᱰᱤ ᱯᱟᱹᱨᱣᱟᱹ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ᱾ ᱟᱨ ᱫᱤᱠᱩ ᱫᱚᱠᱚ ᱵᱟᱰᱟᱭᱟ ᱵᱷᱳᱴ ᱠᱟ ᱫᱟᱢ ᱵᱚᱦᱩᱛ ᱦᱟᱭ᱾ ᱢᱩᱥᱚᱞᱢᱟᱱ ᱠᱚ ᱟᱵᱚ ᱠᱷᱚᱡ ᱠᱚ ᱨᱮᱸᱜᱮᱡ ᱜᱮᱭᱟ, ᱚᱛ ᱦᱟᱥᱟ ᱵᱟᱹᱱᱩᱜᱼᱟ, ᱚᱞ ᱯᱟᱲᱦᱟᱣ ᱵᱟᱹᱱᱩᱜᱼᱟ ᱛᱟᱠᱚ, ᱞᱮᱠᱤᱱ ᱢᱤᱫᱴᱟᱝ ᱦᱚᱸ ᱢᱩᱥᱚᱞᱢᱟᱱ 1 ᱞᱟᱠᱷ ᱴᱟᱠᱟᱢ ᱮᱢᱟᱭ ᱨᱮᱦᱚᱸ ᱵᱷᱳᱴ ᱵᱟᱭ ᱟᱹᱠᱷᱨᱤᱧᱟ᱾ ᱡᱮᱛᱮ ᱢᱩᱥᱚᱞᱢᱟᱱ ᱢᱤᱫ ᱴᱷᱮᱱ ᱜᱮᱠᱚ ᱵᱷᱳᱴᱟ, ᱡᱟᱦᱟᱸᱭ ᱵᱟᱝ ᱡᱟᱦᱟᱸᱭ ᱯᱟᱨᱴᱤ᱾ ᱪᱮᱫᱟᱜ? ᱚᱱᱟ ᱵᱷᱳᱴ ᱛᱮ ᱟᱠᱚᱣᱟᱜ ᱫᱷᱚᱨᱚᱢ, ᱟᱠᱚᱣᱟᱜ ᱥᱚᱢᱟᱡᱽ ᱠᱚ ᱵᱟᱧᱪᱟᱣᱮᱫᱼᱟ᱾ ᱟᱨ ᱟᱵᱚ ᱫᱚ ᱟᱵᱚᱣᱟᱜ ᱵᱷᱳᱴ ᱨᱮᱭᱟᱜ ᱠᱤᱢᱚᱛ ᱵᱟᱵᱚ ᱵᱟᱰᱟᱭᱟ, ᱢᱩᱞᱞᱚ, ᱫᱟᱢ ᱵᱟᱵᱚ ᱵᱟᱰᱟᱭᱟ᱾ ᱟᱪᱪᱷᱟ, ᱴᱷᱤᱠ ᱜᱮᱭᱟ᱾ ᱛᱚ ᱤᱧᱤᱧ ᱞᱟᱹᱭᱟᱫ ᱯᱮᱭᱟ, ᱵᱚ ᱡᱩᱢᱤᱫ ᱞᱮᱱᱠᱷᱟᱱ ᱵᱚ ᱵᱟᱧᱪᱟᱜᱼᱟ, ᱵᱚ ᱡᱤᱛᱠᱟᱹᱨᱚᱜᱼᱟ᱾ ᱢᱚᱬᱮ ᱜᱚᱴᱮᱡ ᱫᱟᱲᱮ ᱟᱵᱚ ᱴᱷᱮᱱ ᱢᱮᱱᱟᱜᱼᱟ᱾ ᱯᱟᱹᱦᱤᱞᱟ ᱡᱚᱱᱚᱥᱚᱠᱛᱤ, ᱢᱟᱱᱮ ᱦᱚᱲ ᱢᱮᱱᱟᱜ ᱵᱚ, ᱟᱵᱚ ᱡᱩᱢᱤᱫ ᱞᱮᱱᱠᱷᱟᱱ ᱜᱮᱠᱚ ᱵᱚᱛᱚᱨ ᱟᱵᱚᱣᱟ᱾ ᱫᱚᱥᱟᱨ, 10 ᱴᱟᱠᱟ ᱠᱟᱛᱮ ᱢᱟᱹᱦᱱᱟᱹ ᱵᱚ ᱮᱢ ᱜᱚᱲᱚ ᱞᱮᱱᱠᱷᱟᱱ ᱢᱟᱹᱦᱱᱟᱹ ᱨᱮᱜᱮ 10 ᱞᱟᱠᱷ ᱴᱟᱠᱟ ᱦᱩᱭᱩᱜᱼᱟ᱾ ᱛᱮᱥᱟᱨ, ᱵᱷᱳᱴ ᱫᱟᱲᱮ ᱢᱮᱱᱟᱜ, ᱚᱱᱟ ᱵᱟᱵᱚ ᱟᱹᱠᱷᱨᱤᱧ ᱠᱷᱟᱱ ᱦᱟᱺᱰᱤ ᱯᱟᱹᱨᱣᱟᱹ ᱛᱮ, ᱚᱱᱟ ᱛᱮᱜᱮ ᱡᱩᱲᱩ ᱵᱚ ᱧᱟᱢᱟ᱾ 4 ᱱᱚᱢᱵᱚᱨ, ᱟᱵᱚᱣᱟᱜ ᱵᱷᱟᱥᱟ ᱱᱚᱰᱮ ᱨᱟᱡᱽ ᱵᱷᱟᱥᱟ ᱵᱮᱱᱟᱣ ᱞᱮᱱᱠᱷᱟᱱ ᱟᱹᱣᱲᱤ ᱱᱚᱠᱨᱤ ᱵᱚ ᱧᱟᱢᱟ᱾ 5 ᱱᱚᱢᱵᱚᱨ, ᱟᱵᱚᱣᱟᱜ ᱫᱷᱚᱨᱚᱢ ᱦᱚᱸ ᱡᱩᱢᱤᱫᱚᱜ ᱞᱟᱹᱜᱤᱫ, ᱨᱩᱢᱩᱜ ᱵᱩᱞᱩᱜ ᱞᱟᱹᱜᱤᱫ ᱫᱚ ᱵᱟᱝᱟ, ᱡᱩᱢᱤᱫᱚᱜ ᱞᱟᱹᱜᱤᱫ ᱡᱩᱫᱤ ᱥᱚᱨᱠᱟᱨ ᱵᱚ ᱢᱮᱛᱟᱭᱟ, ᱦᱤᱱᱫᱩ, ᱢᱩᱥᱚᱞᱢᱟᱱ, ᱤᱥᱟᱭ ᱠᱤ ᱛᱟᱨᱟ ᱦᱟᱢ ᱞᱳᱜ ᱠᱚ ᱵᱷᱤ ᱫᱷᱚᱨᱚᱢ ᱠᱟ ᱞᱟᱭᱥᱮᱱᱥ ᱫᱮ ᱫᱚ, ᱱᱟᱢᱵᱟᱨ ᱫᱚ, ᱤᱱᱟᱹ ᱠᱷᱟᱱᱮ ᱮᱢᱚᱜᱼᱟ᱾ ᱟᱫᱚ ᱱᱤᱛ ᱦᱟᱹᱵᱤᱡ ᱫᱷᱚᱨᱚᱢ ᱞᱟᱭᱥᱮᱱᱥ ᱡᱩᱲᱩ ᱵᱟᱵᱚ ᱠᱷᱚᱡ ᱟᱠᱟᱫᱼᱟ᱾ ᱚᱱᱟᱛᱮ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ ᱠᱚ, ᱢᱩᱥᱚᱞᱢᱟᱱᱚᱜ ᱠᱟᱱᱟ, ᱪᱟᱵᱟ ᱞᱮᱯᱲᱟᱜ ᱟᱵᱚ᱾ ᱱᱚᱝᱠᱟ ᱵᱚ ᱦᱟᱱᱛᱮ ᱱᱟᱛᱮ ᱞᱮᱱᱠᱷᱟᱱ ᱟᱹᱛᱩ ᱨᱮ ᱥᱟᱱᱛᱟᱲ ᱵᱟᱢ ᱥᱟᱨᱮᱡᱚᱜᱼᱟ᱾ ᱴᱷᱤᱠᱤᱧ ᱢᱮᱱᱮᱫᱼᱟ ᱪᱮ ᱵᱟᱝᱜᱮ? ᱟᱫᱚ ᱤᱱᱟᱹ ᱠᱷᱟᱱ ᱟᱨ ᱢᱤᱫᱴᱟᱝ ᱫᱟᱲᱮ ᱢᱮᱱᱟᱜᱼᱟ, ᱡᱮᱛᱮ ᱠᱷᱚᱡ ᱢᱟᱨᱟᱝ ᱫᱟᱲᱮ᱾ ᱱᱚᱜᱼᱚ ᱱᱚᱣᱟ ᱠᱟᱛᱷᱟ ᱛᱮᱦᱮᱧ ᱵᱮᱥᱤᱧ ᱵᱩᱡᱷᱟᱹᱣ ᱯᱮ᱾ ᱟᱨ ᱱᱚᱣᱟ ᱵᱟᱯᱮ ᱵᱩᱡᱷᱟᱹᱣ ᱞᱮᱠᱷᱟᱱ ᱟᱯᱮ ᱵᱟᱧᱪᱟᱜ ᱫᱚ ᱢᱩᱥᱠᱤᱞ ᱜᱮᱭᱟ᱾ ᱟᱨ ᱢᱤᱫᱴᱟᱝ ᱫᱟᱲᱮ ᱫᱚ ᱦᱩᱭᱩᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱫᱟᱲᱮ᱾ ᱡᱮᱛᱮ ᱟᱹᱛᱩ ᱨᱮᱜᱮ ᱟᱵᱚᱨᱮᱱ ᱢᱟᱹᱡᱷᱤ ᱦᱟᱲᱟᱢ ᱢᱮᱱᱟᱜ ᱠᱚᱣᱟ, ᱱᱟᱭᱠᱮ ᱦᱚᱸ ᱢᱮᱱᱟᱜ ᱠᱚᱣᱟ, ᱯᱟᱨᱟᱱᱤᱠ, ᱜᱚᱰᱮᱛ ᱟᱨ ᱡᱚᱜᱽ ᱢᱟᱹᱡᱷᱤ ᱠᱚᱦᱚᱸ ᱢᱮᱱᱟᱜ ᱠᱚᱣᱟ᱾ ᱟᱫᱚ ᱱᱩᱠᱩ ᱢᱟᱹᱡᱷᱤ ᱦᱟᱲᱟᱢ ᱡᱮ ᱟᱹᱛᱩ ᱟᱹᱛᱩ ᱨᱮ ᱢᱮᱱᱟᱜ ᱠᱚᱣᱟ, ᱱᱩᱠᱩ ᱫᱚ ᱟᱯᱮ ᱟᱹᱛᱩ ᱨᱤᱱ ᱡᱮᱛᱮ ᱦᱚᱲ ᱫᱩᱲᱩᱵ ᱠᱟᱛᱮ ᱠᱚᱲᱟ ᱠᱩᱲᱤ ᱱᱩᱠᱩ ᱫᱚ ᱵᱟᱯᱮ ᱥᱟᱞᱟ ᱵᱟᱪᱷᱟᱣᱮᱫ ᱠᱚᱣᱟ᱾ ᱱᱩᱠᱩ ᱫᱚ ᱢᱟᱹᱡᱷᱤ ᱦᱟᱲᱟᱢᱟᱜ ᱯᱚᱨᱤᱵᱟᱨ ᱠᱷᱚᱱ ᱜᱮ ᱟᱨᱦᱚᱸ ᱢᱤᱫᱴᱟᱝ ᱢᱟᱹᱡᱷᱤ ᱦᱟᱲᱟᱢ ᱠᱚ ᱵᱮᱱᱟᱜ ᱠᱟᱱᱟ᱾ ᱚᱱᱠᱟ ᱜᱮ ᱪᱟᱞᱟᱜ ᱠᱟᱱᱟ ᱯᱚᱨᱚᱢᱯᱚᱨᱟᱜᱚᱛ᱾ ᱦᱮᱸ ᱪᱮ ᱵᱟᱝᱜᱮ? ᱟᱫᱚ ᱪᱮᱫ ᱪᱤᱠᱟᱹᱜ ᱠᱟᱱᱟ? ᱵᱚᱝᱥᱚ ᱠᱟᱨᱚᱱ ᱛᱮ ᱥᱟᱸᱜᱮ ᱢᱟᱹᱡᱷᱤ ᱦᱟᱲᱟᱢ ᱵᱟᱝ ᱚᱞ ᱯᱟᱲᱦᱟᱣ ᱠᱚ, ᱥᱟᱸᱜᱮ ᱢᱟᱹᱡᱷᱤ ᱦᱟᱲᱟᱢ ᱵᱩᱞᱩᱜ ᱠᱚ, ᱥᱟᱸᱜᱮ ᱢᱟᱹᱡᱷᱤ ᱦᱟᱲᱟᱢ ᱫᱤᱥᱚᱢ ᱨᱮᱭᱟᱜ ᱱᱤᱭᱚᱢ ᱠᱟᱹᱱᱩᱱ ᱥᱚᱝᱵᱤᱫᱷᱟᱱ ᱵᱟᱠᱚ ᱵᱟᱰᱟᱭᱟ᱾ ᱤᱱᱟᱹᱠᱷᱟᱱ ᱚᱱᱠᱟᱱ ᱢᱩᱨᱩᱠ, ᱢᱟᱱᱮ ᱵᱩᱞ ᱢᱟᱛᱟᱞ ᱫᱚ ᱦᱚᱲ ᱵᱚ ᱡᱩᱢᱤᱫ ᱠᱚᱣᱟ, ᱫᱷᱚᱨᱚᱢ ᱵᱚ ᱦᱟᱛᱟᱣᱟ, ᱱᱚᱠᱨᱤ ᱵᱚ ᱦᱟᱛᱟᱣᱟ, ᱵᱷᱟᱥᱟ ᱵᱚ ᱦᱟᱛᱟᱣᱟ, ᱱᱚᱣᱟ ᱵᱟᱠᱚ ᱵᱟᱰᱟᱭᱟ, ᱵᱚᱦᱚᱜ ᱨᱮ ᱛᱟᱠᱚ ᱵᱟᱹᱱᱩᱜᱼᱟ᱾ ᱟᱨ ᱵᱚᱦᱚᱜ ᱨᱮᱜᱮ ᱵᱟᱭ ᱛᱟᱦᱮᱱ ᱠᱷᱟᱱ ᱟᱹᱛᱩ ᱨᱤᱱ ᱦᱚᱲ ᱪᱮᱫ ᱞᱮᱠᱟᱨᱮ ᱡᱟᱣᱨᱟ ᱠᱚᱣᱟᱭ? ᱟᱡᱟᱜ ᱵᱚᱦᱚᱜ ᱨᱮ ᱛᱟᱦᱮᱱ ᱠᱷᱟᱱ ᱦᱩᱱᱟᱹᱝ ᱮ ᱢᱮᱱᱟ, "ᱟᱨᱮ, ᱜᱤᱫᱽᱨᱟᱹ ᱠᱚᱵᱚ ᱚᱞ ᱯᱟᱲᱦᱟᱣ ᱠᱮᱫ ᱠᱚᱣᱟ, ᱱᱚᱠᱨᱤ ᱜᱮ ᱵᱟᱠᱚ ᱧᱟᱢᱟ, ᱦᱟᱺᱰᱤ ᱠᱚ ᱟᱹᱠᱷᱨᱤᱧᱟ ᱪᱮ ᱦᱟᱥᱟ ᱠᱚ ᱞᱟᱭᱟ, ᱫᱮᱞᱟ ᱵᱚᱱ ᱥᱮ ᱫᱩᱲᱩᱵ ᱠᱟᱛᱮ ᱵᱚ ᱵᱤᱪᱟᱹᱨᱟ ᱪᱮᱫ ᱞᱮᱠᱟ ᱛᱮᱠᱚ ᱧᱟᱢᱟ᱾" ᱟᱫᱚ ᱢᱟᱹᱡᱷᱤ ᱦᱟᱲᱟᱢᱟᱜ ᱵᱚᱦᱚᱜ ᱨᱮᱜᱮ ᱵᱟᱹᱱᱩᱜᱼᱟ᱾ ᱟᱫᱚ ᱱᱚᱝᱠᱟᱱ ᱢᱟᱹᱡᱷᱤ ᱦᱟᱲᱟᱢ ᱜᱮ ᱡᱮᱛᱮ ᱟᱹᱛᱩ ᱨᱮ ᱟᱵᱚᱨᱮᱱ ᱢᱮᱱᱟᱜ ᱠᱚᱣᱟ᱾ ᱤᱱᱟᱹᱠᱷᱟᱱ ᱵᱚ ᱵᱟᱧᱪᱟᱜ? ᱢᱟᱥᱮ ᱞᱟᱹᱭ ᱯᱮ᱾ ᱟᱫᱚ ᱢᱟᱱ ᱞᱤᱭᱟ ᱟᱯᱮ ᱱᱚᱣᱟ ᱵᱷᱟᱱᱰᱟᱨᱩ ᱟᱹᱛᱩ ᱨᱤᱧ ᱢᱮᱱᱟ ᱢᱤᱫᱴᱟᱝ ᱠᱟᱛᱷᱟ ᱨᱮᱭᱟᱜ, ᱡᱮ ᱡᱮᱛᱮ ᱠᱚᱲᱟ ᱠᱩᱲᱤ ᱢᱮᱥᱟ ᱠᱟᱛᱮ ᱫᱩᱲᱩᱵ ᱠᱟᱛᱮ ᱢᱤᱫᱴᱟᱝ ᱱᱟᱣᱟ ᱢᱟᱹᱡᱷᱤ ᱦᱟᱲᱟᱢ ᱢᱤᱫ ᱥᱮᱨᱢᱟ ᱞᱟᱹᱜᱤᱫ ᱵᱚ ᱵᱟᱪᱷᱟᱣᱮᱭᱟ᱾ ᱤᱱᱟᱹᱠᱷᱟᱱ ᱵᱩᱞᱩᱜᱤᱡ ᱟᱨ ᱢᱩᱨᱩᱠᱤᱡ ᱯᱮ ᱵᱟᱪᱷᱟᱣᱮᱭᱟ ᱪᱮ ᱵᱟᱯᱮ ᱵᱟᱪᱷᱟᱣᱮᱭᱟ? ᱛᱤᱱᱟᱹᱜ ᱦᱚᱲ ᱯᱮ ᱢᱮᱱᱮᱜᱼᱟ ᱵᱩᱞᱩᱜᱤᱡ ᱟᱨ ᱢᱩᱨᱩᱠᱤᱡ ᱜᱮᱞᱮ ᱵᱟᱪᱷᱟᱣᱮᱭᱟ? ᱛᱤ ᱛᱩᱞ ᱯᱮ᱾ ᱛᱤᱱᱟᱹᱜ ᱯᱮ ᱢᱮᱱᱮᱜᱼᱟ ᱚᱱᱠᱟᱱᱤᱡ ᱫᱚ ᱵᱟᱞᱮ ᱵᱟᱪᱷᱟᱣᱮᱭᱟ? ᱛᱤ ᱛᱩᱞ ᱯᱮ᱾ ᱟᱪᱪᱷᱟ, ᱴᱷᱤᱠ ᱜᱮᱭᱟᱧ ᱵᱩᱡᱷᱟᱹᱣ ᱠᱮᱜᱼᱟ᱾ ᱤᱧ ᱟᱯᱮᱧ ᱵᱩᱡᱷᱟᱹᱣᱮᱫ ᱯᱮᱭᱟ ᱡᱮ ᱟᱯᱮ ᱟᱹᱛᱩ ᱨᱮ ᱱᱤᱛ ᱚᱞᱚᱜ ᱯᱟᱲᱦᱟᱜ ᱦᱚᱲ ᱠᱚᱲᱟ ᱠᱩᱲᱤ ᱢᱮᱱᱟᱜ ᱠᱚᱣᱟ ᱪᱮ ᱵᱟᱝ? ᱛᱚ ᱢᱤᱫᱴᱟᱝ ᱵᱩᱞ ᱢᱟᱛᱟᱞ ᱟᱨ ᱢᱩᱨᱩᱠ ᱠᱷᱚᱡ ᱚᱞᱚᱜ ᱯᱟᱲᱦᱟᱜ ᱵᱟᱝ ᱵᱩᱞᱩᱜᱤᱡ, ᱵᱮᱥ ᱵᱩᱡᱷᱟᱹᱜᱤᱡ ᱦᱚᱲᱮ ᱵᱮᱱᱟᱣ ᱞᱮᱱᱠᱷᱟᱱ ᱴᱷᱤᱠᱚᱜᱼᱟ ᱪᱮ ᱵᱟᱝᱜᱮ? ᱦᱮᱸ ᱪᱮ ᱵᱟᱝᱜᱮ? ᱟᱹᱰᱤ ᱜᱟᱱ ᱯᱮ ᱢᱮᱱᱟ, "ᱚᱱᱟ ᱜᱮᱛᱚᱭᱟ, ᱵᱩᱞ ᱢᱟᱛᱟᱞ ᱜᱮ ᱟᱵᱚ ᱫᱚ ᱴᱷᱤᱠ ᱜᱮᱭᱟ᱾" ᱢᱟ ᱜᱩᱡᱩᱜ ᱥᱟᱱᱟ ᱯᱮ ᱠᱷᱟᱱ ᱵᱩᱞ ᱢᱟᱛᱟᱞ ᱜᱮ ᱫᱚᱦᱚ ᱠᱟᱭ ᱯᱮ, ᱵᱟᱧᱪᱟᱜ ᱥᱟᱱᱟ ᱯᱮ ᱠᱷᱟᱱ ᱚᱞᱚᱜ ᱯᱟᱲᱦᱟᱜ ᱦᱚᱲ ᱟᱹᱜᱩ ᱛᱮᱜᱮ ᱦᱩᱭ ᱟᱯᱮ, ᱟᱯᱮ ᱟᱹᱛᱩ ᱨᱤᱱᱤᱡ ᱜᱮ, ᱟᱯᱮ ᱜᱮ ᱵᱟᱪᱷᱟᱣ ᱮ ᱯᱮ, ᱠᱚᱲᱟ ᱨᱮᱦᱚᱸ ᱠᱩᱲᱤ ᱨᱮᱦᱚᱸ᱾ ᱟᱯᱮ ᱵᱟᱰᱟᱭ ᱪᱮ ᱯᱮ ᱵᱟᱝ ᱜᱮ, ᱟᱵᱚᱭᱤᱡ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩᱭ ᱵᱮᱱᱟᱣ ᱟᱠᱟᱱᱟ, ᱟᱸᱡᱚᱢ ᱟᱠᱟᱫ ᱯᱮ? ᱩᱱᱤ ᱢᱟ ᱟᱵᱚ ᱢᱟᱦᱤᱞᱟ ᱠᱟᱱᱟᱭ, ᱥᱟᱱᱛᱟᱞ ᱠᱟᱱᱟᱭ᱾ ᱡᱮᱛᱮ ᱠᱷᱚᱡ ᱢᱟᱨᱟᱝ ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱠᱷᱚᱡ ᱦᱚᱸ ᱢᱟᱨᱟᱝ ᱨᱟᱥᱴᱨᱚᱯᱚᱛᱤ᱾ ᱟᱫᱚ ᱟᱹᱛᱩ ᱨᱮᱦᱚᱸ ᱠᱚᱲᱟ ᱵᱟᱠᱷᱟᱱ ᱠᱩᱲᱤ ᱥᱟᱱᱛᱟᱞ ᱡᱟᱦᱟᱸᱭ ᱚᱞ ᱯᱟᱲᱦᱟᱣ ᱟᱠᱟᱱᱟᱭ, ᱵᱟᱭ ᱵᱷᱩᱞᱩᱜᱼᱟ, ᱥᱚᱢᱟᱡᱽ ᱨᱮᱭᱟᱜ ᱠᱟᱛᱷᱟ, ᱫᱤᱥᱚᱢ ᱨᱮᱭᱟᱜ ᱛᱷᱚᱲᱟᱭ ᱵᱩᱡᱷᱟᱹᱣᱟ, ᱚᱱᱠᱟᱱᱤᱡ ᱵᱚ ᱫᱚᱦᱚ ᱞᱮᱠᱷᱟᱱ ᱞᱟᱵᱷ ᱦᱩᱭᱩᱜᱼᱟ ᱪᱮ ᱦᱟᱹᱱᱤ ᱦᱩᱭᱩᱜᱼᱟ? ᱛᱚ ᱟᱯᱮ ᱞᱟᱵᱷ ᱯᱮ ᱠᱷᱚᱡᱽ ᱠᱟᱱᱟ ᱪᱮ ᱦᱟᱹᱱᱤ? ᱞᱟᱵᱷ ᱯᱮ ᱠᱷᱚᱡᱽ ᱠᱟᱱᱟ᱾ ᱤᱱᱟᱹᱠᱷᱟᱱ ᱤᱧ ᱡᱟᱦᱟᱸᱧ ᱵᱟᱰᱟᱭ ᱧᱟᱢ ᱟᱠᱟᱫ, ᱯᱟᱸᱪ ᱨᱟᱡᱽ ᱨᱮ ᱫᱟᱬᱟᱱ ᱦᱚᱲ ᱠᱟᱹᱱᱟᱹᱧ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱡᱮᱛᱮ ᱥᱟᱱᱛᱟᱞ ᱟᱹᱛᱩ ᱨᱮᱭᱟᱜ ᱦᱟᱞᱟᱛ ᱤᱧ ᱵᱟᱰᱟᱭᱟ᱾ ᱛᱮ ᱢᱩᱨᱩᱠ ᱢᱟᱹᱡᱷᱤ, ᱵᱩᱞ ᱢᱟᱛᱟᱞ ᱢᱟᱹᱡᱷᱤ, ᱥᱚᱝᱵᱤᱫᱷᱟᱱ ᱠᱟᱹᱱᱩᱱ ᱵᱟᱝ ᱵᱟᱰᱟᱭ ᱢᱟᱹᱡᱷᱤ ᱠᱟᱨᱚᱱ ᱛᱮ ᱟᱹᱛᱩ ᱨᱤᱱ ᱦᱚᱲ ᱵᱟᱠᱚ ᱡᱩᱢᱤᱫ ᱫᱟᱲᱮᱭᱟᱜ ᱠᱟᱱᱟ᱾ ᱟᱠᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱱᱚᱠᱨᱤ ᱵᱟᱠᱚ ᱵᱟᱧᱪᱟᱣ ᱫᱟᱲᱮᱭᱟᱜ ᱠᱟᱱᱟ᱾ ᱛᱚ ᱵᱟᱧᱪᱟᱣ ᱥᱟᱱᱟᱭᱮᱫ ᱵᱚ ᱠᱷᱟᱱ ᱟᱹᱛᱩ ᱟᱹᱛᱩ ᱨᱮ ᱢᱟᱲᱟᱝ ᱡᱩᱢᱤᱫᱚᱜ ᱦᱩᱭᱩᱜᱼᱟ ᱥᱮ?